ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱲᱤ ᱠᱩᱠᱞᱤ ᱞᱟᱹᱱᱟᱹᱭ ᱟᱹᱜᱩ ᱠᱟᱛᱮ ᱦᱮᱡ ᱦᱩᱭᱩᱜᱼᱟ᱾ ᱚᱱᱠᱟ ᱜᱮ ᱛᱮᱦᱮᱧ ᱫᱚ UGC NTA NET ᱡᱟᱦᱟᱸ ᱰᱤᱥᱮᱢᱵᱚᱨ ᱨᱮ ᱮᱠᱡᱟᱢ ᱦᱩᱭ ᱞᱮᱱ, 2019 ᱰᱤᱥᱮᱢᱵᱚᱨ ᱨᱮ ᱡᱟᱦᱟᱸ ᱮᱠᱡᱟᱢ ᱦᱩᱭ ᱞᱮᱱ, ᱚᱱᱟ ᱠᱩᱠᱞᱤ ᱠᱚᱜᱮ ᱟᱵᱚ ᱵᱚᱱ ᱰᱤᱥᱠᱟᱥ ᱮᱜᱼᱟ᱾ ᱱᱚᱣᱟ ᱫᱚ ᱯᱟᱨᱴ 4 ᱠᱟᱱᱟ᱾ ᱡᱟᱦᱟᱸᱭ ᱠᱚ ᱯᱟᱨᱴ 1, ᱯᱟᱨᱴ 2, ᱯᱟᱨᱴ 3 ᱵᱟᱝ ᱯᱮ ᱧᱮᱞ ᱟᱠᱟᱫᱼᱟ, ᱟᱯᱮ ᱫᱚ ᱯᱞᱮᱞᱤᱥᱴ ᱨᱮ ᱪᱟᱞᱟᱣ ᱠᱟᱛᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱱᱚᱣᱟ ᱫᱚ ᱯᱟᱨᱴ 4 ᱵᱷᱤᱰᱤᱭᱳ ᱠᱟᱱᱟ᱾ ᱟᱥᱚᱜ ᱟᱹᱧ ᱱᱚᱣᱟ ᱵᱷᱤᱰᱤᱭᱳ ᱮᱴᱟᱜ ᱵᱷᱤᱰᱤᱭᱳ ᱠᱚ ᱞᱮᱠᱟᱜᱮ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ, ᱟᱨ ᱱᱤᱦᱟᱹᱛ ᱧᱮᱞ ᱯᱮ ᱜᱮ, ᱪᱮᱫᱟᱜ ᱥᱮ ᱟᱹᱰᱤ ᱞᱟᱹᱠᱛᱤᱭᱟᱱᱟᱜ ᱠᱩᱠᱞᱤ ᱠᱚ ᱢᱮᱱᱟᱜᱼᱟ, ᱡᱟᱦᱟᱸ ᱫᱚ ᱛᱟᱭᱚᱢ ᱫᱟᱨᱟᱢ ᱟᱵᱚ ᱮᱠᱡᱟᱢ ᱠᱚᱨᱮ ᱜᱚᱲᱚ ᱵᱚᱱ ᱧᱟᱢ ᱫᱟᱲᱮᱭᱟᱜᱼᱟ᱾ ᱫᱮᱞᱟ ᱛᱮᱦᱮᱧᱟᱜ ᱯᱳᱭᱞᱳ ᱠᱩᱠᱞᱤ ᱮᱦᱚᱵ ᱞᱮᱜᱮ ᱵᱚᱱ᱾ ᱞᱟᱛᱟᱨ ᱨᱮ ᱚᱱᱚᱞᱤᱭᱟᱹ ᱧᱩᱛᱩᱢ ᱟᱨ ᱯᱩᱛᱷᱤ ᱧᱩᱛᱩᱢ ᱚᱞ ᱟᱠᱟᱱᱟ, ᱡᱟᱦᱟᱸ ᱫᱚ 2008 ᱥᱟᱞ ᱨᱮ ᱪᱷᱟᱯᱟ ᱥᱚᱫᱚᱨ ᱟᱠᱟᱱᱟ, ᱚᱱᱟ ᱠᱩᱴ ᱵᱟᱪᱷᱟᱣ ᱢᱮ᱾ ᱱᱚᱰᱮ ᱯᱚᱱᱭᱟ ᱚᱱᱚᱞᱤᱭᱟᱹ ᱠᱚᱣᱟᱜ ᱧᱩᱛᱩᱢ ᱢᱮᱱᱟᱜᱼᱟ, ᱡᱮᱢᱚᱱ ᱢᱳᱦᱚᱱ ᱦᱮᱢᱵᱨᱚᱢᱟᱜ ᱟᱹᱫᱤᱢ ᱠᱚᱣᱟᱜ ᱱᱟᱜᱟᱢ, ᱠᱨᱤᱥᱱᱚ ᱦᱮᱢᱵᱨᱚᱢᱟᱜ ᱠᱷᱮᱨᱣᱟᱞ ᱥᱚᱢᱟᱡᱽ ᱨᱮᱭᱟᱜ ᱜᱚᱲᱦᱚᱱ, ᱟᱨ ᱢᱚᱛᱷᱩ ᱢᱟᱨᱰᱤᱭᱟᱜ ᱚᱛ ᱩᱯᱮᱞ ᱢᱟᱹᱱᱢᱤ ᱥᱤᱨᱡᱚᱱ, ᱟᱨ ᱠᱨᱤᱥᱱᱚ ᱪᱚᱱᱫᱨᱚ ᱴᱩᱰᱩᱣᱟᱜ ᱠᱷᱮᱨᱣᱟᱞ ᱟᱹᱨᱤᱵᱟᱸᱫᱤ᱾ ᱱᱚᱣᱟ ᱡᱟᱦᱟᱸ 2008 ᱥᱟᱞ ᱨᱮ ᱪᱷᱟᱯᱟ ᱩᱪᱷᱟᱹᱱ ᱟᱠᱟᱱᱟ, ᱚᱱᱟ ᱠᱤᱱ ᱫᱚ ᱦᱩᱭᱩᱜ ᱠᱟᱱᱟ, ᱡᱮᱢᱚᱱ ᱱᱚᱰᱮ ᱢᱮᱱᱟᱜᱼᱟ ᱢᱳᱦᱚᱱ ᱦᱮᱢᱵᱨᱚᱢᱟᱜ ᱟᱹᱫᱤᱢ ᱠᱚᱣᱟᱜ ᱱᱟᱜᱟᱢ, ᱟᱨ ᱡᱟᱦᱟᱸ D ᱨᱮ ᱚᱯᱥᱮᱱ ᱢᱮᱱᱟᱜᱼᱟ ᱰᱚᱠᱴᱚᱨ ᱠᱨᱤᱥᱱᱚ ᱪᱚᱱᱫᱨᱚᱣᱟᱜ ᱠᱷᱮᱨᱣᱟᱞ ᱟᱹᱨᱤᱵᱟᱸᱫᱤ᱾ ᱚᱱᱟ ᱞᱮᱠᱟᱛᱮ ᱱᱚᱣᱟ ᱡᱟᱦᱟᱸ ᱚᱯᱥᱮᱱ ᱠᱚ ᱢᱮᱱᱟᱜᱼᱟ, ᱚᱱᱟ ᱨᱮᱱᱟᱜ D, ᱢᱟᱱᱮ 4 ᱱᱚᱢᱵᱚᱨ ᱚᱯᱥᱮᱱ D ᱟᱨ A, ᱱᱚᱣᱟ ᱜᱮ ᱥᱩᱦᱤ ᱦᱩᱭᱩᱜᱼᱟ᱾ ᱱᱚᱣᱟ ᱨᱮᱫᱚ D R A ᱜᱮ ᱥᱩᱦᱤ ᱦᱩᱭᱩᱜᱼᱟ᱾ ᱤᱱᱟᱹ ᱛᱟᱭᱱᱚᱢ 47 ᱱᱚᱢᱵᱚᱨ ᱠᱩᱠᱞᱤ, ᱯᱞᱮᱴᱳ ᱟᱜ ᱵᱤᱪᱟᱹᱨ ᱫᱚ ᱚᱠᱟ ᱞᱮᱠᱟᱱᱟᱜ ᱠᱟᱱ ᱛᱟᱭᱟ? ᱡᱚᱛᱷᱟᱨᱛᱷᱚᱵᱟᱫ, ᱟᱫᱚᱨᱥᱚᱵᱟᱫ, ᱚᱥᱛᱤᱛᱛᱚᱵᱟᱫ ᱟᱨ ᱯᱨᱚᱜᱚᱛᱤᱵᱟᱫ᱾ ᱱᱚᱣᱟ ᱨᱮᱱᱟᱜ ᱞᱟᱹᱱᱟᱹᱭ ᱫᱚ ᱟᱫᱚᱨᱥᱚᱵᱟᱫ, ᱢᱟᱱᱮ 2 ᱱᱚᱢᱵᱚᱨ ᱚᱯᱥᱮᱱ ᱦᱩᱭᱩᱜᱼᱟ᱾ 2 ᱱᱚᱢᱵᱚᱨ ᱚᱯᱥᱮᱱ ᱟᱫᱚᱨᱥᱚᱵᱟᱫ᱾ ᱤᱱᱟᱹ ᱛᱟᱭᱱᱚᱢ 48 ᱱᱚᱢᱵᱚᱨ ᱠᱩᱠᱞᱤ, ᱮᱢ ᱟᱠᱟᱱ ᱢᱩᱫᱽᱨᱮ ᱚᱠᱟ ᱠᱤᱱ ᱥᱚᱵᱫᱚ ᱵᱤᱯᱚᱨᱡᱚᱭ ᱥᱚᱵᱫᱚ ᱵᱤᱯᱚᱨᱡᱚᱭ ᱨᱮᱭᱟᱜ ᱥᱮ ᱢᱮᱛᱷᱮᱴᱤᱥ ᱨᱮᱭᱟᱜ ᱯᱟᱨᱛᱩᱞ ᱠᱟᱱᱟ, ᱠᱩᱴ ᱨᱮ ᱵᱟᱪᱷᱟᱣ ᱢᱮ᱾ 1 ᱱᱚᱢᱵᱚᱨ ᱚᱯᱥᱮᱱ ᱢᱮᱱᱟᱜᱼᱟ ᱛᱟᱲᱣᱟᱲᱮ ᱠᱷᱚᱱ ᱛᱟᱲᱣᱟᱨᱮ᱾ ᱤᱱᱟᱹ ᱛᱟᱭᱚᱢ B ᱨᱮ ᱢᱮᱱᱟᱜᱼᱟ ᱜᱷᱟᱨᱣᱟ ᱠᱷᱚᱱ ᱜᱷᱟᱣᱲᱟ᱾ 3 ᱱᱚᱢᱵᱚᱨ ᱢᱮᱱᱟᱜᱼᱟ ᱥᱮ C ᱨᱮ ᱢᱮᱱᱟᱜᱼᱟ ᱠᱟᱱᱛᱷᱟ ᱠᱷᱚᱱ ᱠᱷᱟᱱᱛᱟ᱾ ᱟᱨ D ᱨᱮ ᱢᱮᱱᱟᱜᱼᱟ ᱠᱟᱱᱴᱷᱟᱲ ᱠᱷᱚᱱ ᱠᱷᱟᱱᱴᱷᱟᱲ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ A, ᱛᱟᱲᱣᱟᱲᱮ ᱠᱷᱚᱱ ᱛᱟᱲᱣᱟᱨᱮ ᱟᱨ ᱜᱷᱟᱲᱣᱟ ᱠᱷᱚᱱ ᱜᱷᱟᱲᱣᱟ᱾ ᱱᱚᱣᱟ ᱜᱷᱟᱲᱣᱟ ᱠᱷᱚᱱ ᱜᱷᱟᱲᱣᱟ, ᱱᱚᱣᱟ ᱵᱟᱨᱭᱟ ᱦᱩᱭᱩᱜᱼᱟ, ᱢᱟᱱᱮ A R B᱾ ᱱᱚᱣᱟ ᱨᱮᱱᱟᱜ ᱞᱟᱹᱱᱟᱹᱭ ᱦᱩᱭᱩᱜᱼᱟ A B᱾ ᱞᱟᱛᱟᱨ ᱨᱮ ᱡᱟᱦᱟᱸ ᱠᱩᱴ ᱢᱮᱱᱟᱜᱼᱟ, ᱯᱷᱟᱥᱴ ᱚᱯᱥᱮᱱ ᱨᱮ ᱢᱮᱱᱟᱜᱼᱟ A R B᱾ ᱱᱚᱣᱟ ᱨᱮᱱᱟᱜ ᱞᱟᱹᱱᱟᱹᱭ ᱫᱚ A R B ᱦᱩᱭᱩᱜᱼᱟ᱾ ᱤᱱᱟᱹ ᱛᱟᱭᱱᱚᱢ ᱠᱩᱠᱞᱤ, 39 ᱱᱚᱢᱵᱚᱨ ᱠᱩᱠᱞᱤ, 49 ᱱᱚᱢᱵᱚᱨ ᱠᱩᱠᱞᱤ, ᱦᱤᱱᱫᱤ ᱱᱟᱴᱚᱠ ᱥᱟᱦᱤᱛᱛᱚ ᱨᱮ ᱯᱩᱭᱞᱩ ᱟᱫᱷᱩᱱᱤᱠ ᱮᱠᱟᱝᱠᱤ ᱱᱟᱴᱚᱠ ᱫᱚ ᱚᱠᱟᱴᱟᱜ ᱠᱟᱱᱟ? ᱮᱠᱟᱝᱠᱚ ᱱᱟᱴᱚᱠ ᱚᱠᱟᱴᱟᱜ ᱠᱟᱱᱟ? A ᱨᱮ ᱢᱮᱱᱟᱜᱼᱟ ᱯᱨᱤᱛᱷᱤᱨᱟᱡᱽ ᱠᱤ ᱟᱸᱠᱷᱮ, 2 ᱨᱮ ᱢᱮᱱᱟᱜᱼᱟ ᱚᱥᱳᱠ ᱵᱚᱱ, 3 ᱨᱮ ᱢᱮᱱᱟᱜᱼᱟ ᱮᱠ ᱜᱷᱩᱸᱴ ᱟᱨ 4 ᱨᱮ ᱢᱮᱱᱟᱜᱼᱟ ᱚᱫᱷᱤᱠᱟᱨ ᱠᱟ ᱨᱚᱠᱠᱷᱚᱠ᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ ᱮᱠ ᱜᱷᱩᱸᱴ, ᱢᱟᱱᱮ 3 ᱱᱚᱢᱵᱚᱨ ᱚᱯᱥᱚᱱ ᱫᱚ ᱥᱩᱦᱤ ᱜᱮᱭᱟ᱾ 3 ᱱᱚᱢᱵᱚᱨ ᱚᱯᱥᱮᱱ, ᱮᱠᱟᱝᱠᱚ ᱱᱟᱴᱚᱠ᱾ ᱤᱱᱟᱹ ᱛᱟᱭᱱᱚᱢ 50 ᱱᱚᱢᱵᱚᱨ ᱠᱩᱠᱞᱤ, ᱥᱩᱪᱤ 1 ᱨᱮ ᱯᱟᱛᱷᱟᱢ ᱧᱩᱛᱩᱢ ᱟᱨ ᱥᱩᱪᱤ 2 ᱨᱮ ᱥᱟᱥᱟᱯᱲᱟᱣᱤᱡ ᱧᱩᱛᱩᱢ ᱢᱮᱱᱟᱜᱼᱟ, ᱥᱩᱦᱤ ᱢᱤᱞᱟᱹᱣ ᱠᱟᱛᱮ ᱠᱩᱴ ᱨᱮ ᱵᱟᱪᱷᱟᱣ ᱢᱮ᱾ ᱚᱠᱟᱴᱟᱜ ᱥᱩᱦᱤ ᱵᱟᱪᱷᱟᱣ ᱠᱟᱛᱮ ᱠᱩᱴ ᱨᱮ ᱢᱤᱞᱟᱹᱣ ᱢᱮ᱾ ᱥᱩᱪᱤ 1 ᱨᱮ ᱢᱮᱱᱟᱜᱼᱟ ᱡᱟᱦᱟᱸ ᱡᱟᱦᱟᱸ ᱯᱟᱛᱷᱟᱢ ᱧᱩᱛᱩᱢ, ᱚᱱᱟ ᱦᱩᱭᱩᱜ ᱠᱟᱱᱟ ᱥᱚᱢᱟᱡᱽ ᱵᱟᱱᱤ, 2 ᱱᱚᱢᱵᱚᱨ ᱯᱚᱴᱚᱢᱠᱤᱭᱟᱹ, ᱛᱟᱨᱯᱚᱨ ᱨᱟᱭᱵᱟᱨ, ᱛᱟᱨᱯᱚᱨ ᱜᱟᱞᱢᱟᱨᱟᱣ᱾ ᱱᱚᱣᱟ ᱥᱩᱪᱤ 2 ᱨᱮ ᱡᱟᱦᱟᱸ ᱡᱟᱦᱟᱸ ᱠᱚ ᱚᱱᱚᱞᱤᱭᱟᱹ, ᱢᱟᱱᱮ ᱡᱟᱦᱟᱸᱭ ᱯᱟᱛᱷᱟᱢ ᱥᱟᱥᱟᱯᱲᱟᱣᱤᱡ ᱠᱚ ᱢᱮᱱᱟᱜ ᱠᱚᱣᱟ, ᱵᱟᱹᱵᱩᱞᱟᱞ ᱢᱩᱨᱢᱩ, ᱫᱷᱤᱨᱮᱱᱫᱨᱚᱱᱟᱛᱷ ᱵᱟᱥᱠᱮ ᱟᱨ ᱫᱤᱞᱤᱯ ᱥᱚᱨᱮᱱ ᱟᱨ ᱰᱚᱢᱚᱱ ᱦᱟᱸᱥᱫᱟ᱾ ᱱᱚᱣᱟ ᱠᱚ ᱚᱠᱟ ᱥᱟᱞᱟᱜ ᱚᱠᱟ ᱨᱮᱱᱟᱜ ᱢᱤᱞ ᱦᱩᱭᱩᱜᱼᱟ, ᱚᱱᱟᱜᱮ ᱱᱚᱰᱮ ᱤᱭᱟᱹ ᱦᱩᱭᱩᱜᱼᱟ, ᱥᱚᱢᱟᱡᱽᱵᱟᱱᱤ᱾ ᱥᱚᱢᱟᱡᱽᱵᱟᱱᱤ ᱯᱟᱛᱷᱟᱢ ᱫᱚ ᱚᱞ ᱟᱠᱟᱫᱼᱟᱭ, ᱢᱟᱱᱮ ᱥᱟᱥᱟᱯᱲᱟᱣ ᱟᱠᱟᱫᱼᱟᱭ ᱫᱤᱞᱤᱯ ᱥᱚᱨᱮᱱ, ᱢᱟᱱᱮ A ᱫᱚ 3 ᱨᱮ ᱦᱩᱭᱩᱜᱼᱟ, A ᱫᱚ 3 ᱨᱮ ᱦᱩᱭᱩᱜᱼᱟ᱾ ᱤᱱᱟᱹ ᱛᱟᱭᱚᱢ B, ᱯᱚᱴᱚᱢᱠᱤᱭᱟᱹ᱾ ᱯᱚᱴᱚᱢᱠᱤᱭᱟᱹ ᱫᱚ ᱱᱚᱣᱟᱭ ᱥᱟᱥᱟᱯᱲᱟᱣ ᱟᱠᱟᱫᱼᱟ ᱵᱟᱵᱩᱞᱟᱞ ᱢᱩᱨᱢᱩ, ᱢᱟᱱᱮ B ᱫᱚ 1 ᱨᱮ ᱦᱩᱭᱩᱜᱼᱟ᱾ ᱤᱱᱟᱹ ᱛᱟᱭᱚᱢ C, ᱨᱟᱭᱵᱟᱨ᱾ ᱨᱟᱭᱵᱟᱨ ᱫᱚᱭ ᱥᱟᱯᱲᱟᱣ ᱠᱟᱜᱼᱟ ᱰᱚᱢᱚᱱ ᱦᱟᱸᱥᱫᱟ᱾ ᱟᱨ ᱤᱱᱟᱹ ᱛᱟᱭᱚᱢ ᱢᱮᱱᱟᱜᱼᱟ ᱜᱟᱞᱢᱟᱨᱟᱣ᱾ ᱜᱟᱞᱢᱟᱨᱟᱣ ᱫᱚ ᱫᱷᱤᱨᱮᱱᱫᱨᱚᱱᱟᱛᱷ ᱵᱟᱥᱠᱮ᱾ ᱚᱱᱟ ᱞᱮᱠᱟᱛᱮ ᱱᱚᱣᱟ ᱚᱯᱥᱮᱱ A ᱫᱚ 3, B ᱫᱚ 1, C ᱫᱚ 4 ᱟᱨ D ᱫᱚ 2, ᱢᱟᱱᱮ 2 ᱱᱚᱢᱵᱚᱨ ᱚᱯᱥᱮᱱ ᱦᱩᱭᱩᱜᱼᱟ᱾ 2 ᱱᱚᱢᱵᱚᱨ ᱚᱯᱥᱮᱱ, 2 ᱱᱚᱢᱵᱚᱨ ᱚᱯᱥᱮᱱ ᱥᱩᱦᱤ ᱦᱩᱭᱩᱜᱼᱟ᱾ ᱤᱱᱟᱹ ᱛᱟᱭᱱᱚᱢ 51 ᱱᱚᱢᱵᱚᱨ ᱠᱩᱠᱞᱤ, ᱥᱚᱵᱫᱟᱨᱛᱷᱚᱝ ᱥᱟᱦᱤᱛᱛᱚ ᱠᱟᱵᱵᱚ ᱢᱮᱛᱟᱜ ᱢᱮ ᱥᱟᱦᱤᱛᱛᱚ ᱟᱱᱟᱜ ᱥᱟᱵᱚᱫ ᱟᱨ ᱢᱟᱱᱮ ᱫᱚ ᱥᱟᱶᱦᱮᱫ ᱠᱟᱱᱟ᱾ ᱱᱚᱣᱟ ᱞᱟᱭᱨᱤ ᱫᱚ ᱚᱠᱚᱭᱟᱜ ᱠᱟᱱᱟ? ᱢᱟᱱᱮ ᱱᱚᱣᱟ ᱞᱟᱭᱨᱤ ᱚᱠᱚᱭ ᱞᱟᱹᱭ ᱠᱟᱜᱼᱟ? ᱵᱷᱟᱢᱚᱦᱚ, ᱛᱟᱨᱯᱚᱨ ᱫᱚᱱᱰᱤ, ᱵᱤᱫᱽᱫᱟᱫᱷᱚᱨ ᱟᱨ ᱵᱤᱥᱥᱚᱱᱟᱛᱷ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱷᱟᱢᱚᱨ᱾ 1 ᱱᱚᱢᱵᱚᱨ ᱚᱯᱥᱮᱱ ᱫᱚ ᱥᱩᱦᱤ ᱦᱩᱭᱩᱜᱼᱟ᱾ ᱤᱱᱟᱹ ᱛᱟᱭᱱᱚᱢ ᱠᱩᱠᱞᱤ, ᱞᱟᱛᱟᱨ ᱨᱮ ᱮᱢ ᱟᱠᱟᱱ ᱛᱷᱟᱹᱯᱤᱛ ᱠᱟᱛᱷᱟ ᱟᱨ ᱚᱡᱮ, ᱮᱥᱟᱨᱥᱚᱱ ᱟᱨ ᱨᱤᱡᱚᱱ ᱠᱟᱛᱷᱟ ᱢᱩᱫᱽᱨᱮ ᱚᱠᱟ ᱵᱟᱹᱲᱛᱤ ᱥᱩᱦᱤᱭᱟ, ᱚᱱᱟ ᱠᱩᱴ ᱨᱮ ᱵᱟᱪᱷᱟᱣ ᱢᱮ᱾ ᱠᱩᱴ ᱨᱮ ᱵᱟᱪᱷᱟᱣ ᱢᱮ᱾ ᱯᱳᱭᱞᱳ ᱥᱛᱷᱟᱯᱤᱛ ᱠᱟᱛᱷᱟ ᱢᱮᱱᱟᱜᱼᱟ, ᱥᱟᱶᱦᱮᱫ ᱨᱮᱭᱟᱜ ᱟᱥᱚᱞ ᱵᱤᱥᱚᱭ ᱵᱟᱨᱮᱛᱮ ᱨᱮᱱᱟᱜ ᱵᱟᱝ ᱦᱩᱭ ᱠᱟᱛᱮ ᱯᱚᱨᱤᱵᱮᱥ ᱪᱮᱛᱟᱱ ᱫᱟᱨᱟᱭ ᱛᱮ ᱟᱹᱪᱩᱣᱚᱜᱼᱟ᱾ ᱚᱡᱮ ᱨᱮ ᱢᱮᱱᱟᱜᱼᱟ, ᱚᱱᱟᱛᱮ ᱥᱟᱶᱦᱮᱫᱤᱭᱟᱹ ᱡᱤᱭᱚᱱ ᱟᱨ ᱡᱮᱜᱮᱛ ᱨᱮᱭᱟᱜ ᱚᱠᱟ ᱛᱮᱛᱮᱫ ᱜᱮ ᱵᱟᱭ ᱧᱮᱞ ᱜᱚᱫ ᱠᱟᱜᱼᱟ᱾ ᱦᱮᱸ, ᱱᱚᱣᱟ ᱦᱚᱸ ᱥᱩᱦᱤ ᱜᱮ᱾ ᱱᱚᱣᱟ ᱵᱟᱱᱟᱨ ᱠᱟᱛᱷᱟ ᱜᱮ, ᱢᱟᱱᱮ ᱥᱛᱷᱟᱯᱤᱛ ᱠᱟᱛᱷᱟ ᱟᱨ ᱚᱡᱮ, ᱵᱟᱱᱟᱨ ᱜᱮ ᱥᱩᱦᱤᱭᱟ᱾ ᱚᱱᱟ ᱞᱮᱠᱟᱛᱮ ᱚᱯᱥᱮᱱ ᱦᱩᱭᱩᱜᱼᱟ A R ᱟᱨ ᱵᱟᱱᱟᱨ ᱜᱮ ᱥᱩᱦᱤᱭᱟ, ᱢᱟᱱᱮ 1 ᱱᱚᱢᱵᱚᱨ ᱚᱯᱥᱮᱱ ᱫᱚ ᱥᱩᱦᱤ ᱦᱩᱭᱩᱜᱼᱟ᱾ ᱤᱱᱟᱹ ᱛᱟᱭᱱᱚᱢ 53 ᱱᱚᱢᱵᱚᱨ ᱠᱩᱠᱞᱤ, ᱮᱢ ᱟᱠᱟᱱ ᱢᱩᱫᱽᱨᱮ ᱚᱠᱟ ᱠᱤᱱᱟᱜ ᱚᱱᱚᱬᱦᱮ ᱯᱩᱛᱷᱤ 2010 ᱥᱮᱨᱢᱟ ᱨᱮ ᱪᱷᱟᱯᱟ ᱥᱚᱫᱚᱨ ᱟᱠᱟᱱᱟ ᱠᱩᱴ ᱠᱷᱚᱱ ᱥᱩᱦᱤ ᱛᱮᱞᱟ ᱮᱢ ᱢᱮ᱾ 1 ᱨᱮ ᱚᱯᱥᱮᱱ ᱢᱮᱱᱟᱜᱼᱟ ᱴᱷᱟᱹᱠᱩᱨ ᱯᱨᱚᱥᱟᱫᱽ ᱢᱩᱨᱢᱩ ᱟᱜ ᱥᱚᱸᱫᱷᱟᱭᱱᱤ, B ᱨᱮ ᱚᱯᱥᱮᱱ ᱢᱮᱱᱟᱜᱼᱟ ᱡᱚᱥᱳᱫᱟ ᱢᱩᱨᱢᱩ ᱟᱨ ᱛᱚᱣᱟ ᱫᱟᱨᱮ, C ᱨᱮ ᱚᱯᱥᱮᱱ ᱢᱮᱱᱟᱜᱼᱟ ᱥᱩᱪᱟᱸᱫᱽ ᱦᱟᱸᱥᱫᱟ ᱟᱨ ᱥᱚᱱᱛᱚᱨ, D ᱨᱮ ᱚᱯᱥᱮᱱ ᱢᱮᱱᱟᱜᱼᱟ ᱵᱟᱫᱚᱞ ᱪᱚᱸᱫᱽᱨᱚ ᱦᱮᱢᱵᱨᱚᱢᱟᱜ ᱥᱚᱵᱚᱨᱱᱟᱠᱷᱟ᱾ ᱱᱚᱣᱟ ᱚᱠᱟ ᱚᱠᱟ ᱫᱚ 2010 ᱨᱮ ᱪᱷᱟᱯᱟ ᱥᱚᱫᱚᱨ ᱟᱠᱟᱱᱟ ᱯᱩᱭᱞᱩ, ᱢᱟᱱᱮ ᱥᱩᱪᱟᱸᱫᱽ ᱦᱟᱸᱥᱫᱟᱣᱟᱜ ᱥᱚᱱᱛᱚᱨ ᱟᱨ ᱵᱟᱫᱚᱞ ᱪᱚᱸᱫᱽᱨᱚ ᱦᱮᱢᱵᱨᱚᱢᱟᱜ ᱥᱚᱵᱚᱨᱱᱟᱠᱷᱟ᱾ ᱚᱱᱟ ᱞᱮᱠᱟᱛᱮ C ᱟᱨ D, C ᱟᱨ D, 3 ᱱᱚᱢᱵᱚᱨ ᱚᱯᱥᱮᱱ, ᱱᱚᱣᱟ ᱫᱚ ᱥᱩᱦᱤ ᱮᱱᱥᱟᱨ ᱠᱟᱱᱟ᱾ C ᱟᱨ D, 3 ᱱᱚᱢᱵᱚᱨ ᱚᱯᱥᱮᱱ᱾ ᱤᱱᱟᱹ ᱛᱟᱭᱱᱚᱢ 54 ᱱᱚᱢᱵᱚᱨ ᱠᱩᱠᱞᱤ, ᱢᱟᱞᱟ ᱧᱩᱛᱩᱢᱟᱱ ᱚᱱᱚᱬᱦᱮ ᱯᱩᱛᱷᱤ ᱫᱚ ᱚᱠᱚᱭ ᱚᱱᱚᱬᱦᱤᱭᱟᱹᱭ ᱚᱞ ᱟᱠᱟᱫᱟ? ᱛᱮᱡᱽ ᱱᱟᱨᱟᱭᱚᱱ ᱢᱩᱨᱢᱩ, ᱡᱚᱜᱚᱱᱱᱟᱛᱷ ᱢᱩᱨᱢᱩ, ᱯᱤᱨᱩ ᱴᱩᱰᱩ, ᱠᱚᱨᱱᱚᱞᱤᱭᱟᱥ ᱢᱩᱨᱢᱩ᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ ᱯᱤᱨᱩ ᱴᱩᱰᱩ, 3 ᱱᱚᱢᱵᱚᱨ ᱚᱯᱥᱮᱱ᱾ 3 ᱱᱚᱢᱵᱚᱨ ᱚᱯᱥᱮᱱ, ᱯᱤᱨᱩ ᱴᱩᱰᱩ ᱢᱟᱞᱟ ᱧᱩᱛᱩᱢᱟᱱ ᱚᱱᱚᱬᱦᱮ ᱯᱩᱛᱷᱤ ᱫᱚᱭ ᱚᱞ ᱟᱠᱟᱫᱟ᱾ ᱤᱱᱟᱹ ᱛᱟᱭᱱᱚᱢ 55 ᱱᱚᱢᱵᱚᱨ ᱠᱩᱠᱞᱤ, ᱢᱚᱢᱚᱭᱚᱛ ᱥᱟᱵᱟᱫ ᱨᱮᱭᱟᱜ ᱩᱞᱴᱟᱹ ᱥᱟᱵᱟᱫ ᱫᱚ ᱚᱠᱟ ᱠᱟᱱᱟ? ᱪᱤᱨᱜᱟᱹᱞ, ᱩᱥᱟᱹᱫ, ᱫᱤᱞᱜᱟᱹᱨᱤᱭᱟᱹ ᱟᱨ ᱪᱚᱭᱚᱛ᱾ ᱪᱚᱭᱚᱛ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱪᱤᱨᱜᱟᱹᱞ᱾ ᱢᱚᱢᱚᱭᱚᱛ ᱥᱟᱵᱟᱫ ᱨᱮᱭᱟᱜ ᱩᱞᱴᱟᱹ ᱥᱟᱵᱟᱫ ᱫᱚ ᱪᱤᱨᱜᱟᱹᱞ᱾ 1 ᱱᱚᱢᱵᱚᱨ ᱚᱯᱥᱮᱱ ᱥᱩᱦᱤ ᱦᱩᱭᱩᱜᱼᱟ, 1 ᱱᱚᱢᱵᱚᱨ ᱚᱯᱥᱮᱱ᱾ 56 ᱱᱚᱢᱵᱚᱨ ᱠᱩᱠᱞᱤ, ᱰᱚᱠᱴᱚᱨ ᱰᱚᱢᱚᱱ ᱥᱟᱦᱩ ᱥᱚᱢᱤᱨᱟᱜ ᱚᱠᱟ ᱠᱤᱱ ᱵᱟᱨᱭᱟ ᱯᱩᱛᱷᱤ 1989 ᱥᱟᱞ ᱨᱮ ᱪᱷᱟᱯᱟ ᱥᱚᱫᱚᱨ ᱟᱠᱟᱱᱟ? ᱠᱩᱴ ᱨᱮ ᱵᱟᱪᱷᱟᱣ ᱢᱮ᱾ ᱢᱚᱦᱚᱢᱢᱚᱫᱽ ᱜᱟᱱᱫᱷᱤ, ᱢᱟᱛᱟᱞ, ᱟᱹᱠᱤᱞ ᱢᱟᱨᱥᱟᱞ ᱟᱨ ᱯᱟᱹᱨᱥᱤ ᱱᱟᱹᱭ᱾ ᱢᱟᱛᱟᱞ ᱱᱚᱣᱟ ᱫᱚ 1989 ᱥᱟᱞ ᱨᱮ ᱪᱷᱟᱯᱟ ᱩᱪᱷᱟᱹᱱ ᱟᱠᱟᱱᱟ ᱟᱨ ᱯᱟᱹᱨᱥᱤ ᱱᱟᱹᱭ ᱵᱷᱟᱜᱽ 6 ᱱᱚᱣᱟ ᱦᱚᱸ 1989 ᱥᱟᱞ ᱨᱮ ᱪᱷᱟᱯᱟ ᱩᱪᱷᱟᱹᱱ ᱟᱠᱟᱱᱟ᱾ ᱚᱱᱟ ᱞᱮᱠᱟᱛᱮ B R D, A ᱨᱮᱱᱟᱜ ᱚᱯᱥᱮᱱ ᱫᱚ A B ᱢᱮᱱᱟᱜᱼᱟ, B ᱨᱮᱱᱟᱜ ᱚᱯᱥᱮᱱ ᱫᱚ B C ᱢᱮᱱᱟᱜᱼᱟ, C ᱨᱮᱱᱟᱜ, ᱢᱟᱱᱮ 3 ᱨᱮᱱᱟᱜ ᱚᱯᱥᱮᱱ ᱫᱚ C D ᱢᱮᱱᱟᱜᱼᱟ, 4 ᱨᱮᱱᱟᱜ ᱚᱯᱥᱮᱱ ᱫᱚ B ᱟᱨ D ᱢᱮᱱᱟᱜᱼᱟ, ᱢᱟᱛᱟᱞ ᱟᱨ ᱯᱟᱹᱨᱥᱤ ᱱᱟᱹᱭ᱾ ᱦᱮᱸ, 4 ᱱᱚᱢᱵᱚᱨ ᱚᱯᱥᱮᱱ ᱥᱚᱦᱤ ᱦᱩᱭᱩᱜᱼᱟ, B ᱟᱨ D᱾ ᱤᱱᱟᱹ ᱛᱟᱭᱱᱚᱢ ᱠᱩᱠᱞᱤ, ᱫᱤᱵᱟ ᱠᱤᱥᱩᱱ ᱨᱟᱡᱽᱱᱚᱜᱚᱨ ᱟᱱᱫᱳᱞᱚᱱ ᱫᱚ ᱛᱤᱥ ᱦᱩᱭ ᱞᱮᱱᱟ? ᱨᱟᱡᱽᱱᱚᱜᱚᱨ ᱟᱱᱫᱳᱞᱚᱱ, ᱨᱟᱡᱽᱱᱚᱜᱚᱨ ᱟᱱᱫᱳᱞᱚᱱ ᱫᱚ 1902 ᱠᱷᱚᱱ 1908 ᱦᱟᱹᱵᱤᱡ᱾ ᱢᱟᱱᱮ ᱱᱚᱰᱮ ᱯᱳᱭᱞᱳ ᱚᱯᱥᱮᱱ ᱢᱮᱱᱟᱜᱼᱟ 1760 ᱠᱷᱚᱱ 1769 ᱦᱟᱹᱵᱤᱡ, ᱟᱨ ᱫᱚᱥᱨᱟ ᱚᱯᱥᱮᱱ ᱢᱮᱱᱟᱜᱼᱟ 1781 ᱠᱷᱚᱱ 85, ᱱᱚᱣᱟ ᱦᱚᱸ ᱵᱟᱭ ᱦᱩᱭᱩᱜᱼᱟ, ᱱᱚᱣᱟ ᱫᱚ ᱥᱤᱫᱩ ᱠᱟᱹᱱᱦᱩ ᱛᱟᱹᱠᱤᱱᱟᱜ᱾ ᱟᱪᱪᱷᱟ, ᱤᱱᱟᱹ ᱛᱟᱭᱚᱢ ᱢᱮᱱᱟᱜᱼᱟ 1895 ᱠᱷᱚᱱ 1900, ᱱᱚᱣᱟ ᱫᱚ ᱵᱤᱨᱥᱟ ᱢᱩᱱᱰᱟᱭ ᱦᱩᱞ ᱞᱮᱜᱼᱟ᱾ ᱤᱱᱟᱹ ᱛᱟᱭᱚᱢ ᱢᱮᱱᱟᱜᱼᱟ 4 ᱨᱮ ᱡᱟᱦᱟᱸ ᱢᱮᱱᱟᱜᱼᱟ 1902 ᱠᱷᱚᱱ 1908 ᱦᱟᱹᱵᱤᱡ, ᱱᱚᱣᱟ ᱫᱚ ᱫᱤᱵᱟ ᱠᱤᱥᱩᱱ ᱨᱟᱡᱽᱱᱚᱜᱚᱨ ᱟᱱᱫᱳᱞᱚᱱ ᱦᱩᱭ ᱞᱮᱱᱟ᱾ 4 ᱱᱚᱢᱵᱚᱨ ᱚᱯᱥᱮᱱ ᱥᱚᱦᱤ ᱦᱩᱭᱩᱜᱼᱟ, 4 ᱱᱚᱢᱵᱚᱨ ᱚᱯᱥᱮᱱ᱾ ᱤᱱᱟᱹ ᱛᱟᱭᱱᱚᱢ 58 ᱱᱚᱢᱵᱚᱨ ᱠᱩᱠᱞᱤ, ᱤᱧ ᱡᱚᱠᱷᱟᱱ ᱮᱵᱷᱮᱱᱚᱜ ᱟᱹᱧ ᱛᱟᱞᱟ ᱧᱤᱫᱟᱹ ᱜᱤᱫᱽᱨᱟᱹ ᱠᱚᱣᱟᱜ ᱨᱮᱸᱜᱮᱡ ᱨᱟᱜ ᱟᱸᱡᱚᱢ ᱛᱮ, ᱩᱱ ᱫᱚ ᱤᱧᱟᱹᱜ ᱡᱤᱣᱤ ᱛᱤᱧ ᱞᱚᱜᱼᱟ, ᱮᱸᱫᱽᱨᱮ ᱟᱨ ᱦᱤᱨᱠᱟᱹ ᱛᱮ ᱥᱮᱸᱜᱮᱞ ᱩᱛᱟᱹᱨᱚᱜᱼᱟ᱾ ᱮᱸᱫᱽᱨᱮ ᱟᱨ ᱦᱤᱨᱠᱟᱹ ᱫᱚ ᱥᱚᱢᱟᱡᱽ ᱵᱮᱵᱚᱥᱛᱟ ᱪᱮᱛᱟᱱ, ᱡᱟᱦᱟᱸ ᱨᱮ ᱨᱮᱸᱜᱮᱡ ᱦᱚᱲ ᱫᱚ ᱨᱮᱸᱜᱮᱡ ᱜᱮ ᱟᱨ ᱠᱤᱯᱤᱥᱟᱹᱲ ᱫᱚ ᱠᱤᱥᱟᱹᱲ᱾ ᱱᱚᱣᱟ ᱫᱚ ᱚᱠᱟ ᱞᱮᱠᱟᱱ ᱪᱷᱟᱸᱫᱟ ᱠᱟᱱᱟ? ᱯᱳᱭᱞᱳ ᱚᱯᱥᱮᱱ ᱢᱮᱱᱟᱜᱼᱟ ᱟᱠᱷᱚᱨ ᱟᱱᱟᱜ ᱪᱷᱟᱸᱫᱟ, ᱫᱚᱥᱟᱨ ᱚᱯᱥᱮᱱ ᱢᱮᱱᱟᱜᱼᱟ ᱯᱷᱩᱱᱩᱨᱜᱟᱹᱞ ᱪᱷᱟᱸᱫᱟ, 3 ᱱᱚᱢᱵᱚᱨ ᱚᱯᱥᱮᱱ ᱢᱮᱱᱟᱜᱼᱟ ᱪᱤᱱᱦᱟᱹ ᱟᱱᱟᱜ ᱪᱷᱟᱸᱫᱟ, ᱟᱨ 4 ᱱᱚᱢᱵᱚᱨ ᱚᱯᱥᱮᱱ ᱢᱮᱱᱟᱜᱼᱟ ᱟᱠᱷᱚᱨ ᱟᱨ ᱪᱤᱱᱦᱟᱹ ᱟᱱᱟᱜ ᱪᱷᱟᱸᱫᱟ᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ, ᱯᱷᱩᱱᱩᱨᱜᱟᱹᱞ ᱪᱷᱟᱸᱫᱟ᱾ ᱯᱷᱩᱱᱩᱨᱜᱟᱹᱞ, ᱱᱚᱣᱟ ᱨᱮᱫᱚ ᱯᱷᱩᱱᱩᱨᱜᱟᱹᱞ ᱪᱷᱟᱸᱫᱟ ᱛᱮ ᱛᱚᱞ ᱢᱮᱱᱟᱜᱼᱟ᱾ ᱤᱱᱟᱹ ᱛᱟᱭᱱᱚᱢ ᱠᱩᱠᱞᱤ, ᱚᱠᱚᱭ ᱠᱤᱱ ᱵᱟᱨᱭᱟ ᱚᱱᱚᱞᱤᱭᱟᱹ 1949 ᱥᱟᱞ ᱨᱮᱠᱤᱱ ᱡᱟᱱᱟᱢ ᱟᱠᱟᱱᱟ? ᱠᱩᱴ ᱵᱟᱪᱷᱟᱣ ᱢᱮ᱾ ᱱᱚᱣᱟ ᱫᱚ ᱚᱯᱥᱮᱱ ᱠᱚ ᱢᱮᱱᱟᱜᱼᱟ ᱵᱤᱱᱳᱫ ᱥᱚᱨᱮᱱ, ᱫᱩᱨᱵᱤᱱ ᱥᱚᱨᱮᱱ, ᱵᱷᱟᱫᱚ ᱦᱟᱸᱥᱫᱟ ᱟᱨ ᱡᱚᱜᱚᱱᱱᱟᱛᱷ ᱥᱚᱨᱮᱱ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ, ᱢᱟᱱᱮ, ᱵᱤᱱᱳᱫ ᱥᱚᱨᱮᱱ ᱟᱨ ᱫᱩᱨᱵᱤᱱ ᱥᱚᱨᱮᱱ᱾ ᱵᱤᱱᱳᱫ ᱥᱚᱨᱮᱱ, A R B, ᱡᱟᱦᱟᱸ ᱠᱩᱴ ᱨᱮ ᱢᱮᱱᱟᱜᱼᱟ, A R B, 1 number answer ᱴᱷᱤᱠ ᱜᱮᱭᱟ, ᱢᱟᱱᱮ 1 ᱱᱚᱢᱵᱚᱨ ᱚᱯᱥᱮᱱ ᱴᱟᱜ ᱫᱚ ᱴᱷᱤᱠ ᱜᱮᱭᱟ, A R B, ᱢᱟᱱᱮ ᱵᱤᱱᱳᱫ ᱥᱚᱨᱮᱱ ᱟᱨ ᱫᱩᱨᱵᱤᱱ ᱥᱚᱨᱮᱱ 1949 ᱥᱟᱞ ᱨᱮᱠᱤᱱ ᱡᱟᱱᱟᱢ ᱞᱮᱱᱟ᱾ ᱤᱱᱟᱹ ᱛᱟᱭᱱᱚᱢ ᱱᱚᱣᱟ ᱫᱚ ᱱᱚᱣᱟ ᱵᱷᱤᱰᱤᱭᱳ ᱨᱮᱱᱟᱜ ᱢᱩᱪᱟᱹᱫ ᱠᱩᱠᱞᱤ, 60 ᱱᱚᱢᱵᱚᱨ ᱠᱩᱠᱞᱤ᱾ ᱞᱟᱛᱟᱨ ᱨᱮ ᱮᱢ ᱟᱠᱟᱱ ᱚᱠᱟ ᱠᱤᱱ ᱵᱟᱨᱭᱟ ᱯᱟᱹᱨᱥᱤ ᱫᱚ ᱵᱮᱛᱮᱸᱜᱮᱛᱮᱭᱟᱜ ᱯᱟᱹᱨᱥᱤ ᱠᱚ ᱨᱮ ᱦᱤᱡᱩᱜ ᱠᱟᱱᱟ? ᱚᱠᱟ ᱠᱤᱱ ᱠᱩᱴ ᱨᱮ ᱵᱟᱪᱷᱟᱣ ᱢᱮ᱾ ᱯᱳᱭᱞᱳ ᱢᱮᱱᱟᱜᱼᱟ ᱚᱯᱥᱮᱱ A ᱨᱮ ᱟᱯᱷᱨᱤᱠᱟ ᱨᱮᱭᱟᱜ ᱥᱨᱤᱰᱚᱱᱤ, B ᱨᱮ ᱢᱮᱱᱟᱜᱼᱟ ᱟᱢᱮᱨᱤᱠᱟ ᱨᱮᱭᱟᱜ ᱪᱮᱨᱮᱠᱤ, C ᱨᱮ ᱢᱮᱱᱟᱜᱼᱟ ᱮᱥᱤᱭᱟ ᱨᱮᱭᱟᱜ ᱢᱚᱞᱚᱭ, ᱵᱷᱟᱨᱚᱛ ᱨᱮᱭᱟᱜ ᱜᱩᱡᱽᱨᱟᱴᱤ᱾ ᱱᱚᱣᱟ ᱠᱤᱱ ᱫᱚ ᱱᱚᱰᱮ ᱡᱟᱦᱟᱸ ᱯᱟᱹᱨᱥᱤ ᱠᱚ ᱨᱮᱱᱟᱜ ᱧᱩᱛᱩᱢ ᱚᱞ ᱟᱠᱟᱱᱟ, ᱧᱩᱛᱩᱢ ᱢᱟᱱᱮ ᱯᱟᱹᱨᱥᱤ ᱠᱚ ᱚᱞ ᱟᱠᱟᱱᱟ, ᱚᱱᱟ ᱯᱟᱹᱨᱥᱤ ᱫᱚ ᱡᱟᱦᱟᱸ ᱯᱳᱭᱞᱳ ᱡᱟᱦᱟᱸ ᱢᱮᱱᱟᱜᱼᱟ ᱟᱯᱷᱨᱤᱠᱟ ᱨᱮᱭᱟᱜ ᱥᱤᱰᱚᱱᱤ, ᱟᱯᱷᱨᱤᱠᱟ ᱨᱮᱭᱟᱜ ᱥᱤᱰᱚᱱᱤ ᱟᱨ ᱮᱥᱤᱭᱟ ᱨᱮᱭᱟᱜ ᱢᱚᱞᱚᱭ, ᱱᱚᱣᱟ ᱠᱤᱱ ᱫᱚ ᱵᱮᱸᱜᱮᱛᱮᱭᱟᱜ ᱯᱟᱹᱨᱥᱤ ᱦᱤᱡᱩᱜ ᱠᱟᱱᱟ᱾ ᱚᱱᱟ ᱞᱮᱠᱟᱛᱮ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ, A R C, 1 number ᱫᱚ ᱥᱩᱦᱤ ᱜᱮᱭᱟ᱾ ᱟᱥᱚᱜ ᱟᱹᱧ ᱱᱚᱣᱟ ᱵᱷᱤᱰᱤᱭᱳ ᱟᱯᱮ ᱯᱮ ᱠᱩᱥᱤᱭᱟᱜᱼᱟ᱾ ᱚᱱᱟ ᱞᱮᱠᱟᱛᱮ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱪᱮᱱᱮᱞ ᱥᱟᱵᱥᱠᱨᱟᱭᱤᱵ ᱠᱟᱛᱮ ᱜᱷᱟᱱᱴᱤ ᱪᱤᱱᱦᱟᱹ ᱫᱟᱵᱟᱣ ᱫᱚ ᱟᱞᱚ ᱯᱮ ᱦᱤᱲᱤᱧᱟ, ᱪᱮᱫᱟᱜ ᱥᱮ ᱛᱟᱭᱚᱢ ᱫᱟᱨᱟᱢ ᱱᱳᱴᱤᱯᱷᱤᱠᱮᱥᱚᱱ ᱯᱮ ᱧᱟᱢ